कई बाइबल में वर्सेस है, इससे ये साबित किया जा सकता है कि ईसा अलैहिस्सलाम को सूली पे नहीं चढ़ाया गया था। ये सिर्फ एक दिखावा था, उनको ऐसा एहसास हुआ। और जो इसमें इख्तिलाफ करते हैं, वो लोग शुबहा में हैं, क्योंकि उनको ना सूली पे चढ़ाया गया था, ना उनका कत्ल किया। वमा कतलू यकीना, और उनको बेशक कत्ल नहीं किया गया था। ᱥᱟᱱᱟᱢ ᱠᱚ ᱡᱚᱦᱟᱨ᱾ ᱥᱟᱹᱨᱤ ᱮᱠᱮᱞ ᱟᱯᱳᱞᱚᱡᱮᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱱᱩᱭ ᱵᱩᱪᱩ ᱦᱟᱲᱟᱢ ᱵᱟᱵᱚᱱ ᱧᱮᱞᱮ ᱠᱟᱱ, ᱱᱩᱭᱟᱜ ᱧᱩᱛᱩᱢ ᱫᱚ ᱠᱟᱱᱟ ᱰᱚᱠᱴᱚᱨ ᱡᱟᱠᱤᱨ ᱱᱟᱭᱮᱠ᱾ ᱱᱩᱭ ᱫᱚ ᱚᱠᱟ ᱠᱩᱨᱟᱱ ᱨᱮ ᱚᱞ ᱟᱠᱟᱱ, ᱚᱱᱟᱜᱮ ᱫᱟᱣᱟᱭᱮᱫ ᱠᱟᱱᱟ ᱡᱮ ᱡᱤᱥᱩ ᱢᱟᱹᱥᱤ ᱫᱚ ᱵᱟᱭ ᱜᱚᱡ ᱞᱮᱱᱟ᱾ ᱱᱤᱭᱟᱹ ᱟᱵᱚ ᱱᱤᱭᱟᱹ ᱵᱷᱤᱰᱤᱭᱳ ᱠᱞᱤᱯ ᱨᱮᱵᱚᱱ ᱧᱮᱞᱟ ᱟᱨ ᱞᱟᱦᱟ ᱥᱮᱫ ᱵᱚᱱ ᱜᱟᱞᱢᱟᱨᱟᱣᱟ ᱡᱮ ᱥᱟᱹᱨᱤᱜᱮ ᱡᱤᱥᱩ ᱢᱟᱹᱥᱤ ᱫᱚᱭ ᱜᱚᱡ ᱞᱮᱱᱟ ᱥᱮ ᱵᱟᱭ ᱜᱚᱡ ᱞᱮᱱᱟ᱾ ᱯᱟᱞᱮ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ कुरान मजीद में अल्लाह ताला फरमाते हैं, सूरह निसा में, सूरह नंबर 4, आयत नंबर 157 में, वो लोग कहते हैं कि हमने ईसा अलैहिस्सलाम को मारा। वमा कतलू वमा सलबूहु, ना ही उनने उनका कत्ल किया, ना ही उनको उन्हें सूली पे चढ़ाया। एक दिखावा था, उनको ऐसा एहसास हुआ। और जो इसमें इख्तिलाफ करते हैं, वो लोग शुबहा में हैं, क्योंकि उनको ना सूली पे चढ़ाया गया था, ना उनका कत्ल किया। वमा कतलू यकीना, और उनको बेशक कत्ल नहीं किया गया था। तो कुरान मजीद में साफ तौर पे कहा गया है कि ईसा अलैहिस्सलाम को ना कत्ल किया गया, ना सूली पे चढ़ाया गया था। ये सिर्फ उनको लगा, और जो कोई इसमें इख्तिलाफ करता है, वो शुबहा में है। वलाकिन शुब्बिहा लहुम, क्योंकि ईसा अलैहिस्सलाम को ना सूली पे चढ़ाया गया, ना कत्ल किया गया। अभी ये कुरान मजीद में क्योंकि लिखा है, तो हम मुसलमान मानते हैं। हम ᱱᱩᱭ ᱱᱤᱭᱟᱹ ᱠᱩᱨᱟᱱ ᱨᱮᱱᱟᱜ ᱡᱚ ᱟᱭᱟᱛ ᱮ ᱮᱢ ᱠᱟᱱ, ᱡᱚ ᱨᱮᱯᱷᱟᱨᱮᱱᱥ ᱮ ᱮᱢ ᱠᱟᱱ, ᱥᱩᱨᱟ ᱟᱱ-ᱱᱤᱥᱟ, ᱢᱚᱛᱞᱚᱵ ᱥᱩᱨᱟ 4, ᱚᱱᱟ ᱨᱮᱭᱟᱜ 157 ᱟᱭᱟᱛ, ᱚᱱᱟ ᱯᱟᱹᱦᱤᱞ ᱵᱚᱱ ᱯᱟᱲᱦᱟᱣ ᱞᱮᱜᱮ, ᱚᱸᱰᱮ ᱪᱮᱫ ᱚᱞ ᱟᱠᱟᱱᱟ ᱢᱮᱱᱛᱮ᱾ हालांकि न उन्होंने उसे कत्ल किया और न उसे सूली पर चढ़ाया, बल्कि उनके लिए किसी को मसीह का सदृश बना दिया गया। ᱟᱵᱚ ᱵᱚᱱ ᱯᱟᱲᱦᱟᱣ ᱠᱮᱫᱟ ᱠᱩᱨᱟᱱ ᱨᱮᱭᱟᱜ ᱱᱤᱭᱟᱹ ᱟᱭᱟᱛ, ᱡᱚ ᱱᱤᱭᱟᱹ ᱨᱮ ᱚᱞ ᱟᱠᱟᱱᱟ ᱡᱮ ᱡᱤᱥᱩ ᱢᱟᱹᱥᱤ ᱵᱟᱝ ᱫᱚᱠᱚ ᱠᱩᱨᱩᱥ ᱞᱮᱫᱮ, ᱵᱟᱝ ᱫᱚᱭᱮ ᱜᱚᱡ ᱞᱮᱱ᱾ ᱢᱮᱱᱠᱷᱟᱱ ᱚᱸᱰᱮ ᱱᱤᱭᱟᱹ ᱦᱚᱸ ᱚᱞ ᱟᱠᱟᱱᱟ ᱡᱮ ᱩᱱᱤ ᱵᱚᱫᱚᱞ ᱛᱮ ᱮᱴᱟᱜ ᱜᱮᱠᱚ ᱠᱩᱨᱩᱥ ᱞᱮᱫᱮᱭᱟ᱾ ᱢᱮᱱᱠᱷᱟᱱ ᱱᱩᱭ ᱰᱟᱠᱛᱟᱨ ᱡᱟᱠᱤᱨ ᱱᱟᱭᱮᱠ, ᱱᱩᱭ ᱦᱟᱲᱟᱢᱵᱟ, ᱱᱤᱭᱟᱹ ᱠᱟᱛᱷᱟ ᱫᱚ ᱵᱟᱭ ᱞᱟᱹᱭᱟ, ᱪᱮᱫᱟᱜ ᱡᱮ ᱩᱱᱤ ᱫᱚ ᱱᱤᱭᱟᱹ ᱛᱷᱤᱭᱳᱨᱤ ᱨᱮ ᱥᱮ ᱱᱤᱭᱟᱹ ᱠᱟᱛᱷᱟ ᱨᱮ ᱵᱟᱭ ᱯᱟᱹᱛᱭᱟᱹᱜ ᱠᱟᱱᱟ᱾ ᱢᱩᱥᱚᱞᱢᱟᱱ ᱵᱟᱨᱭᱟ ᱜᱨᱩᱯ ᱨᱮᱠᱚ ᱦᱟᱹᱴᱤᱧ ᱠᱟᱱᱟ᱾ ᱢᱤᱫ ᱜᱨᱩᱯ ᱢᱮᱱᱟᱜ ᱠᱚᱣᱟ ᱥᱟᱵᱥᱴᱤᱴᱤᱭᱩᱥᱚᱱ ᱛᱷᱤᱭᱳᱨᱤ ᱠᱚ ᱢᱟᱱᱟᱣ ᱮᱫᱟ, ᱟᱨ ᱢᱤᱫ ᱜᱨᱩᱯ ᱢᱮᱱᱟᱜ ᱠᱚᱣᱟ ᱥᱩᱱ ᱛᱷᱤᱭᱳᱨᱤ ᱠᱚ ᱢᱟᱱᱟᱣ ᱮᱫᱟ᱾ ᱢᱚᱛᱞᱚᱵ ᱱᱩᱭ ᱰᱟᱠᱛᱟᱨ ᱡᱟᱠᱤᱨ ᱱᱟᱭᱮᱠ ᱫᱚ ᱥᱩᱱ ᱛᱷᱤᱭᱳᱨᱤ ᱢᱟᱱᱟᱣ ᱮᱫᱟ᱾ ᱥᱩᱱ ᱛᱷᱤᱭᱳᱨᱤ ᱵᱟᱨᱮᱛᱮ ᱵᱟᱫᱽ ᱨᱮᱵᱚᱱ ᱜᱟᱞᱢᱟᱨᱟᱣᱟ, ᱯᱟᱦᱞᱮ ᱱᱤᱭᱟᱹ ᱥᱟᱵᱥᱴᱤᱴᱤᱭᱩᱥᱚᱱ ᱛᱷᱤᱭᱳᱨᱤ ᱪᱮᱫ ᱠᱟᱱᱟ ᱱᱤᱭᱟᱹ ᱵᱚᱱ ᱵᱟᱰᱟᱭ ᱠᱟᱜ ᱞᱟᱹᱜᱤᱫ᱾ ᱥᱟᱵᱥᱴᱤᱴᱤᱭᱩᱥᱚᱱ ᱛᱷᱤᱭᱳᱨᱤ ᱢᱚᱛᱞᱚᱵ ᱡᱤᱥᱩ ᱢᱟᱹᱥᱤ ᱵᱚᱫᱚᱞ ᱛᱮ ᱚᱸᱰᱮ ᱮᱴᱟᱜ ᱠᱚ ᱠᱩᱨᱩᱥ ᱞᱮᱫᱮᱭᱟ᱾ ᱢᱚᱛᱞᱚᱵ ᱩᱱᱤ ᱨᱮᱱ ᱢᱤᱫᱴᱮᱱ ᱪᱮᱞᱟ ᱟᱨ ᱟᱭᱢᱟ ᱦᱚᱲᱟᱜ ᱡᱚ ᱢᱩᱥᱚᱞᱢᱟᱱᱟᱜ ᱢᱟᱱᱭᱚᱛᱟ ᱠᱟᱱᱟ ᱥᱮ ᱠᱚ ᱢᱟᱱᱟᱣᱮᱫ ᱠᱟᱱᱟ ᱡᱮ ᱡᱤᱥᱩ ᱢᱟᱹᱥᱤ ᱵᱚᱫᱚᱞ ᱛᱮᱫᱚ ᱡᱤᱦᱩᱫᱟ ᱤᱥᱠᱟᱨᱤᱭᱚᱛ ᱠᱚ ᱠᱩᱨᱩᱥ ᱞᱮᱫᱮᱭᱟ, ᱩᱱᱤ ᱜᱮ ᱡᱤᱥᱩ ᱢᱟᱹᱥᱤ ᱵᱚᱫᱚᱞ ᱛᱮᱭᱮ ᱜᱚᱡ ᱞᱮᱱᱟ᱾ ᱢᱮᱱᱠᱷᱟᱱ ᱥᱟᱣᱟᱞ ᱩᱴᱷᱟᱹᱜ ᱠᱟᱱᱟ ᱡᱮ ᱟᱹᱠᱷᱤᱨ ᱤᱥᱚᱨ ᱱᱤᱭᱟᱹ ᱠᱚ ᱪᱮᱫᱟᱜ ᱮ ᱠᱟᱹᱢᱤᱭᱟ? ᱤᱥᱚᱨ ᱟᱡ ᱨᱮᱱ ᱮᱠᱟᱯᱩᱛ ᱦᱚᱯᱚᱱ ᱚᱠᱚᱭ ᱫᱷᱟᱹᱨᱛᱤ ᱛᱮ ᱠᱩᱞ ᱞᱮᱫᱮ, ᱢᱤᱢᱤᱫ ᱡᱚᱛᱚ ᱦᱚᱲ ᱠᱚ ᱵᱟᱧᱪᱟᱣ ᱞᱟᱹᱜᱤᱫ ᱛᱮ ᱩᱱᱤ ᱤᱱᱟᱹᱜ ᱦᱟᱨᱚᱱ ᱠᱚᱥᱴᱚ, ᱢᱚᱛᱞᱚᱵ ᱩᱱᱤ ᱠᱚ ᱛᱷᱩ ᱟᱫᱮᱭᱟ, ᱫᱟᱞ ᱠᱮᱫᱮᱭᱟ ᱠᱚ, 39 ᱠᱚᱲᱮ ᱚᱠᱟ ᱦᱚᱲᱢᱚ ᱠᱚ ᱵᱟᱹᱲᱤᱡ ᱪᱟᱵᱟ ᱠᱮᱫ ᱛᱟᱭᱟ, ᱢᱟᱭᱟᱝ ᱡᱚᱨᱚᱜ ᱠᱟᱱ ᱛᱟᱭ ᱛᱟᱦᱮᱱᱟ᱾ ᱟᱨ ᱢᱩᱪᱟᱹᱫ ᱚᱠᱛᱮ ᱨᱮ ᱩᱱᱤ ᱥᱣᱚᱨᱜᱽ ᱛᱮ ᱩᱴᱷᱟᱹᱣ ᱮᱭᱟ᱾ ᱢᱚᱛᱞᱚᱵ ᱱᱤᱭᱟᱹ ᱫᱚ ᱠᱩᱨᱟᱱ ᱨᱮᱜᱮ ᱚᱞ ᱠᱟᱱᱟ, ᱥᱩᱨᱟ 4 158 ᱟᱭᱟᱛ ᱨᱮ, ᱡᱮ ᱩᱱᱤ ᱫᱚ ᱚᱱᱠᱟ ᱜᱮᱠᱚ ᱩᱴᱷᱟᱹᱣ ᱠᱮᱫᱮᱭᱟ, ᱵᱟᱭ ᱜᱚᱡ ᱞᱮᱱᱟ ᱢᱮᱱᱛᱮ᱾ ᱚᱱᱟ ᱛᱮᱜᱮ ᱱᱩᱭ ᱡᱚ ᱰᱟᱠᱛᱟᱨ ᱡᱟᱠᱤᱨ ᱱᱟᱭᱮᱠ ᱠᱟᱱᱟᱭ, ᱩᱱᱤ ᱱᱤᱭᱟᱹ ᱠᱟᱛᱷᱟᱭ ᱢᱮᱱᱫᱟ᱾ ᱢᱮᱱᱠᱷᱟᱱ ᱟᱜᱟᱨ ᱥᱟᱣᱟᱞ ᱱᱤᱭᱟᱹ ᱦᱚᱸ ᱩᱴᱷᱟᱹᱜ ᱠᱟᱱᱟ ᱡᱮ ᱡᱤᱦᱩᱫᱤ ᱤᱥᱠᱟᱨᱤᱭᱚᱛ ᱟᱜᱟᱨ ᱩᱱᱤ ᱡᱟᱭᱜᱟ ᱨᱮ ᱜᱚᱡ ᱞᱮᱱ ᱠᱷᱟᱡ, ᱛᱚᱵᱮ ᱩᱱᱤᱭᱟᱜ ᱰᱮᱰ ᱵᱚᱰᱤ ᱫᱚ ᱚᱠᱟᱭᱮᱱ ᱛᱟᱭᱟ? ᱩᱱᱤᱭᱟᱜ ᱡᱚ ᱜᱚᱡ ᱦᱚᱲᱢᱚ ᱚᱠᱟᱭᱮᱱ ᱛᱟᱭᱟ? ᱱᱤᱭᱟᱹ ᱢᱟ ᱢᱤᱫᱴᱮᱱ ᱟᱹᱰᱤ ᱢᱟᱨᱟᱝ ᱨᱚᱦᱚᱥᱭᱚ ᱠᱟᱱ ᱜᱮᱭᱟ᱾ ᱢᱮᱱᱠᱷᱟᱱ ᱟᱜᱟᱨ ᱟᱵᱚ ᱵᱟᱭᱵᱮᱞ ᱵᱚᱱ ᱯᱟᱲᱦᱟᱣ ᱞᱮᱠᱷᱟᱡ, ᱚᱸᱰᱮ ᱟᱸᱠᱷᱚ ᱫᱮᱠᱷᱤ ᱜᱟᱣᱟᱦᱤ ᱢᱮᱱᱟᱜᱼᱟ ᱡᱮ ᱢᱟᱛᱷᱟᱭ ᱚᱞ ᱠᱟᱜ ᱵᱷᱟᱹᱜᱤ ᱥᱚᱢᱵᱟᱫ, ᱚᱱᱟ ᱨᱮᱱᱟᱜ 27 ᱚᱫᱷᱭᱟᱭ 1 ᱠᱷᱚᱡ 5 ᱯᱚᱫ ᱵᱚᱱ ᱯᱟᱲᱦᱟᱣ ᱞᱮᱠᱷᱟᱡ ᱡᱮ ᱡᱤᱦᱩᱫᱤ ᱤᱥᱠᱟᱨᱤᱭᱚᱛ ᱫᱚ ᱠᱟᱥᱛᱟᱣᱱᱟᱭ ᱡᱤᱥᱩ ᱢᱟᱹᱥᱤ ᱥᱟᱵ ᱦᱚᱪᱚ ᱠᱮᱫᱮ ᱛᱮ ᱟᱨ ᱯᱟᱹᱥᱤ ᱠᱟᱛᱮ ᱮ ᱜᱚᱡ ᱮᱱᱟ, ᱟᱡ ᱛᱮᱜᱮ ᱯᱟᱹᱥᱤᱭᱮᱱᱟ ᱟᱨ ᱮ ᱜᱚᱡ ᱮᱱᱟ᱾ ᱟᱨ ᱱᱤᱭᱟᱹ ᱨᱮᱱᱟᱜ ᱯᱩᱥᱴᱤ ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱟᱯᱚᱥᱛᱚᱞ ᱠᱚᱣᱟᱜ ᱠᱟᱹᱢᱤ, ᱱᱚᱣᱟ ᱨᱮᱱᱟᱜ 1 ᱚᱫᱷᱭᱟᱭ 18 ᱟᱨ 19 ᱯᱚᱫ ᱨᱮ, ᱡᱮ ᱚᱸᱰᱮ ᱚᱞ ᱟᱠᱟᱱᱟ ᱡᱮ ᱩᱱᱤ ᱫᱚ ᱩᱱᱤᱭᱟᱜ ᱯᱟᱹᱥᱤ ᱠᱟᱛᱮ ᱮ ᱧᱩᱨᱩᱭᱮᱱᱟ ᱟᱨ ᱩᱱᱤᱭᱟᱜ ᱞᱟᱡ ᱠᱚᱦᱚᱸ ᱯᱚᱥᱟᱜ ᱮᱱ ᱛᱟᱭᱟ᱾ ᱱᱤᱭᱟᱹ ᱟᱵᱚ ᱵᱚᱱ ᱵᱟᱲᱟᱭᱟ᱾ ᱢᱮᱱᱠᱷᱟᱱ ᱱᱩᱠᱩ ᱢᱩᱥᱚᱞᱢᱟᱱ ᱱᱤᱭᱟᱹ ᱠᱟᱛᱷᱟ ᱵᱟᱠᱚ ᱞᱟᱹᱭ ᱥᱚᱫᱚᱨ ᱫᱟᱲᱮᱭᱟᱜᱼᱟ ᱡᱮ ᱟᱹᱠᱷᱤᱨ ᱩᱱᱤ ᱡᱤᱦᱩᱫᱤ ᱤᱥᱠᱟᱨᱤᱭᱚᱛ ᱥᱮ ᱚᱠᱚᱭ ᱮᱴᱟᱜ ᱤᱡ ᱪᱮᱞᱟ ᱡᱚ ᱡᱤᱥᱩ ᱢᱟᱹᱥᱤ ᱵᱚᱫᱚᱞ ᱛᱮ ᱚᱸᱰᱮ ᱜᱚᱡ ᱞᱮᱱ, ᱠᱨᱩᱥ ᱞᱮᱱ, ᱩᱱᱤᱭᱟᱜ ᱰᱮᱰ ᱵᱚᱰᱤ, ᱩᱱᱤᱭᱟᱜ ᱜᱚᱡ ᱦᱚᱲᱢᱚ ᱫᱚ ᱚᱠᱟᱭᱮᱱ ᱛᱟᱭᱟ? ᱟᱨ ᱤᱥᱚᱨ ᱠᱟᱹᱵᱷᱤ ᱜᱮ ᱫᱷᱳᱠᱮᱵᱟᱡᱽ ᱫᱚ ᱵᱟᱭ ᱦᱩᱭ ᱫᱟᱲᱮᱭᱟᱜᱼᱟ ᱡᱮ ᱚᱱᱠᱟᱱᱟᱜ ᱤᱱᱟᱹᱜ ᱡᱤᱱᱤᱥ ᱦᱩᱭ ᱠᱟᱛᱮ ᱨᱮ ᱟᱪᱠᱟ ᱜᱮ ᱡᱤᱥᱩ ᱢᱟᱹᱥᱤ ᱪᱮᱛᱟᱱ ᱛᱮ ᱨᱟᱠᱟᱵᱤ᱾ ᱟᱵᱷᱤ ᱱᱤᱛᱚᱜ ᱟᱵᱚ ᱵᱚᱱ ᱧᱮᱞᱟ ᱡᱮ ᱥᱟᱹᱨᱤ ᱜᱮ ᱠᱩᱨᱟᱱ ᱠᱷᱚᱡ ᱜᱮ ᱡᱮ ᱡᱤᱥᱩ ᱢᱟᱹᱥᱤ ᱜᱚᱡ ᱞᱮᱱᱟ ᱥᱮ ᱵᱟᱭ ᱜᱚᱡ ᱞᱮᱱᱟ᱾ ᱠᱩᱨᱟᱱ ᱨᱮᱱᱟᱜ ᱜᱮ ᱥᱩᱨᱟ 19, ᱚᱱᱟ ᱨᱮᱱᱟᱜ 33 ᱯᱚᱫ ᱵᱚᱱ ᱯᱟᱲᱦᱟᱣᱟ᱾ ᱚᱸᱰᱮ ᱚᱞ ᱟᱠᱟᱱᱟ, "जिस दिन मरूंगा और जिस दिन मैं जीवित करके उठाया जाऊंगा।" ᱱᱚᱰᱮ ᱵᱚᱱ ᱯᱟᱲᱦᱟᱣ ᱠᱮᱫᱟ, ᱱᱤᱭᱟᱹ ᱫᱚ ᱡᱤᱥᱩ ᱢᱟᱹᱥᱤᱭᱟᱜ ᱠᱟᱛᱷᱟ ᱠᱟᱱ ᱜᱮᱭᱟ᱾ ᱡᱤᱥᱩ ᱢᱟᱹᱥᱤ ᱟᱭᱟᱜ ᱢᱚᱪᱟ ᱛᱮᱜᱮ ᱨᱚᱲ ᱠᱟᱫᱟ ᱡᱮ ᱤᱧ ᱜᱩᱡᱩᱜᱼᱟ ᱟᱨᱤᱧ ᱡᱤᱣᱮᱫ ᱵᱮᱨᱮᱫᱚᱜᱼᱟ᱾ ᱱᱤᱭᱟᱹ ᱥᱩᱨᱟ 19, ᱚᱱᱟ ᱨᱮᱭᱟᱜ 33 ᱟᱭᱟᱛ ᱨᱮᱵᱚᱱ ᱯᱟᱲᱦᱟᱣ ᱠᱮᱫᱟ᱾ ᱟᱨ ᱱᱤᱭᱟᱹ ᱨᱮᱱᱟᱜ ᱯᱩᱥᱴᱤ ᱞᱟᱹᱜᱤᱫ ᱛᱮ ᱥᱩᱨᱟ 3, ᱚᱱᱟ ᱨᱮᱭᱟᱜ 144 ᱟᱭᱟᱛ ᱟᱵᱚ ᱵᱚᱱ ᱯᱟᱲᱦᱟᱣᱟ ᱡᱮ ᱥᱟᱹᱨᱤᱜᱮ ᱡᱤᱥᱩ ᱢᱟᱹᱥᱤ ᱜᱚᱡ ᱞᱮᱱᱟ ᱥᱮ ᱵᱟᱭ ᱜᱚᱡ ᱞᱮᱱᱟ᱾ और मोहम्मद केवल एक रसूल हैं, उनसे पहले बहुत से रसूल गुजर चुके हैं। ᱟᱵᱚ ᱱᱚᱰᱮ ᱤᱝᱞᱤᱥ ᱛᱮᱦᱚᱸ ᱵᱚᱱ ᱯᱟᱲᱦᱟᱣ ᱫᱟᱲᱮᱭᱟᱜᱼᱟ ᱡᱮ ᱢᱩᱦᱚᱢᱢᱚᱫ ᱫᱚ ᱢᱤᱫᱴᱮᱱ ᱨᱟᱥᱩᱞ, ᱢᱚᱛᱞᱚᱵ ᱢᱤᱫᱴᱮᱱ ᱱᱟᱵᱤ ᱛᱟᱦᱮᱸ ᱠᱟᱱᱟ, ᱟᱨ ᱩᱱᱤ ᱠᱷᱚᱡ ᱞᱟᱦᱟᱨᱮ ᱛᱤᱱᱟᱹᱜ ᱠᱚ ᱛᱟᱦᱮᱸ ᱠᱟᱱ ᱥᱟᱱᱟᱢ ᱱᱟᱵᱤ, ᱢᱚᱛᱞᱚᱵ ᱡᱤᱥᱩ ᱢᱟᱹᱥᱤ ᱦᱚᱸ ᱱᱩᱠᱩ ᱠᱩᱨᱟᱱ ᱞᱮᱠᱟᱛᱮ, ᱢᱚᱛᱞᱚᱵ ᱤᱥᱞᱟᱢ ᱞᱮᱠᱟᱛᱮ ᱡᱤᱥᱩ ᱢᱟᱹᱥᱤ ᱦᱚᱸ ᱢᱤᱫᱴᱮᱱ ᱱᱟᱵᱤ ᱜᱮ ᱛᱟᱦᱮᱸ ᱠᱟᱱᱟ᱾ ᱟᱨ ᱚᱸᱰᱮ ᱚᱞ ᱟᱠᱟᱱᱟ ᱡᱮ ᱥᱩᱨᱟ 3, ᱚᱱᱟ ᱨᱮᱱᱟᱜ 144 ᱟᱭᱟᱛ ᱨᱮ ᱡᱮ ᱛᱤᱱᱟᱹᱜ ᱨᱟᱥᱩᱞ ᱠᱚ ᱛᱟᱦᱮᱸ ᱠᱟᱱ ᱢᱩᱦᱚᱢᱢᱚᱫ ᱠᱷᱚᱡ ᱞᱟᱦᱟᱨᱮ, ᱛᱤᱱᱟᱹᱜ ᱱᱟᱵᱤ ᱠᱚ ᱛᱟᱦᱮᱸ ᱠᱟᱱ, ᱥᱟᱱᱟᱢ ᱜᱮᱠᱚ ᱜᱚᱡ ᱮᱱᱟ, ᱢᱚᱛᱞᱚᱵ ᱡᱤᱥᱩ ᱢᱟᱹᱥᱤ ᱦᱚᱸᱭ ᱜᱚᱡ ᱮᱱᱟ᱾ ᱛᱚ ᱠᱩᱨᱟᱱ ᱜᱮ ᱱᱤᱭᱟᱹ ᱥᱟᱵᱤᱛ ᱫᱟ ᱡᱮ ᱡᱤᱥᱩ ᱢᱟᱹᱥᱤ ᱦᱚᱸ ᱥᱟᱹᱨᱤ ᱜᱮ ᱜᱚᱡ ᱞᱮᱱᱟ ᱢᱮᱱᱛᱮ᱾ ᱟᱫᱚ ᱟᱨᱦᱚᱸ ᱞᱟᱦᱟ ᱥᱮᱫ ᱵᱚᱱ ᱧᱮᱞᱟ ᱵᱷᱤᱰᱤᱭᱳ, ᱩᱱᱤ ᱰᱟᱠᱛᱟᱨ ᱡᱟᱠᱤᱨ ᱱᱟᱭᱮᱠ ᱟᱨᱦᱚᱸ ᱪᱮᱫ ᱪᱮᱫ ᱠᱚ ᱠᱟᱛᱷᱟᱭ ᱢᱮᱱᱫᱟ᱾ बाइबल से कैसे साबित कर सकते हैं कि ईसा अलैहिस्सलाम को सूली पे नहीं चढ़ा गया? लिखा है गॉस्पेल ऑफ मैथ्यू में, चैप्टर नंबर 12, वर्स नंबर 38 में, कि जब लोग आते हैं और ईसा अलैहिस्सलाम से कहते हैं कि आप हमें एक मौजिजा दिखाओ, हमें निशानी दिखाओ, ताकि हम माने कि आप अल्लाह के पैगंबर हैं, तो ईसा अलैहिस्सलाम कहते हैं, ओ, कोई निशानी नहीं दी जाएंगी, सिर्फ निशानी यूनुस अलैहिस्सलाम की। जिस तरीके से यूनुस अलैहिस्सलाम 3 दिन और 3 रात मछली के पेट में थे, उसी तरीके से मैं धरती के पेट में 3 दिन और 3 रात रहूंगा। मुझे ये पूछना है कि यूनुस अलैहिस्सलाम को जब दरिया में फेंकते हैं, बाइबल में लिखा है, तो यूनुस अलैहिस्सलाम जिंदा थे या मुर्दा थे? मछली की पेट में यूनुस अलैहिस्सलाम जिंदा थे या मुर्दा थे? In the belly of the fish, was Jonah dead or alive? He was alive. He was alive. वो जिंदा थे। मछली, यहां ईसा अलैहिस्सलाम कहते हैं कि जिस तरीके से यूनुस अलैहिस्सलाम मछली के पेट में 3 दिन 3 रात तक रहेंगे, उस तरीके से ईसा अलैहिस्सलाम धरती के पेट में 3 दिन और 3 रात तक रहेंगे। के मुताबिक वो सूली पे लगाया गया था, लेकिन मरे नहीं, उन्हें उतारा गया था, वो जिंदा थे। और जब कब्र में लेके गए थे सेपल्कर, उस टाइम बहुत लंबी चौड़ी कब्र होती थी, बोगदा होता था, बड़ा बोगदा होता था जिसके अंदर इंसान खड़ा भी हो सकता था। 3 दिन और 3 रात तक ईसा अलैहिस्सलाम फरमाते कि जिस तरीके से यूनुस अलैहिस्सलाम 3 दिन और 3 रात मछली के पेट में रहे, उसी तरीके से मैं 3 दिन और 3 रात धरती के पेट में रहूंगा। उसका मतलब ईसा अलैहिस्सलाम जिंदा थे। अगर जिंदा थे तो सूली पे नहीं मरे वो। तो इसीलिए बाइबल के जरिए एक तरीका है साबित करने के लिए कि ईसा अलैहिस्सलाम सूली पे नहीं मरे, वो जिंदा थे। और कुरान मजीद की बात सही है कि वमा कतलूहु वमा सलबूहु, ना वो सूली पे मरे, ना उनका कत्ल किया है। ये सिर्फ एक शक और शुबा है। ᱱᱤᱛᱚᱜ ᱱᱩᱭ ᱦᱟᱲᱟᱢ ᱵᱟ ᱵᱟᱭᱵᱮᱞ ᱠᱷᱚᱱ ᱮ ᱢᱮᱱᱫᱟ ᱟᱨ ᱥᱟᱵᱤᱛ ᱨᱮᱱᱟᱜ ᱠᱳᱥᱤᱥ ᱫᱟ ᱡᱮ ᱡᱤᱥᱩ ᱢᱟᱹᱥᱤ ᱥᱟᱹᱨᱤᱜᱮ ᱵᱟᱭ ᱜᱚᱡ ᱞᱮᱱᱟ᱾ ᱢᱚᱛᱞᱚᱵ ᱚᱠᱟ ᱠᱟᱛᱷᱟ ᱡᱳᱱᱟ ᱱᱟᱵᱤ ᱵᱟᱨᱮᱛᱮ ᱡᱤᱥᱩ ᱢᱟᱹᱥᱤ ᱨᱚᱲ ᱞᱮᱫ, ᱛᱤᱨᱮ ᱪᱤᱱ ᱠᱚ ᱠᱚᱭᱮ ᱠᱟᱱ ᱛᱟᱦᱮᱱᱟ ᱡᱮ ᱟᱞᱮ ᱢᱤᱫᱴᱮᱱ ᱡᱤᱦᱩᱫᱤ ᱦᱚᱲ, ᱡᱤᱥᱩ ᱢᱟᱹᱥᱤ ᱪᱤᱱ ᱠᱚ ᱠᱚᱭᱮ ᱠᱟᱱ ᱛᱟᱦᱮᱱᱟ ᱡᱮ ᱢᱤᱫᱴᱮᱡ ᱪᱤᱱ ᱩᱫᱩᱜ ᱟᱞᱮ ᱢᱮ᱾ ᱟᱨ ᱩᱱᱤ ᱢᱮᱛᱟᱣᱟᱜ ᱠᱚᱣᱟ ᱪᱮᱫ ᱞᱮᱠᱟ ᱡᱳᱱᱟ ᱱᱟᱵᱤ ᱦᱟᱹᱠᱩᱣᱟᱜ ᱞᱟᱡ ᱨᱮ 3 ᱥᱤᱧ 3 ᱧᱤᱫᱟᱹ ᱛᱟᱦᱮᱸ ᱠᱟᱱᱟᱭ, ᱚᱱᱠᱟ ᱜᱮ ᱢᱟᱱᱣᱟ ᱦᱚᱯᱚᱱ, ᱢᱚᱛᱞᱚᱵ ᱡᱤᱥᱩ ᱢᱟᱹᱥᱤ ᱦᱚᱸ ᱛᱟᱦᱮᱱ ᱦᱩᱭᱩᱜ ᱛᱟᱭᱟ᱾ ᱟᱨ ᱱᱤᱭᱟᱹ ᱠᱟᱛᱷᱟ ᱠᱷᱟᱹᱛᱤᱨ ᱛᱮᱜᱮ ᱱᱩᱭ ᱫᱚ ᱥᱟᱵᱤᱛ ᱨᱮᱱᱟᱜ ᱠᱳᱥᱤᱥ ᱫᱟ ᱡᱮ ᱡᱤᱥᱩ ᱢᱟᱹᱥᱤ ᱫᱚ ᱵᱟᱭ ᱜᱚᱡ ᱞᱮᱱᱟ ᱢᱮᱱᱛᱮ᱾ ᱟᱫᱚ ᱥᱟᱹᱨᱤᱜᱮ ᱟᱵᱚ ᱵᱚᱱ ᱯᱟᱲᱦᱟᱣᱟ ᱡᱮ ᱡᱳᱱᱟ ᱱᱟᱵᱤ ᱥᱟᱹᱨᱤᱜᱮ ᱜᱚᱡ ᱞᱮᱱᱟ ᱥᱮ ᱵᱟᱭ ᱜᱚᱡ ᱞᱮᱱᱟ᱾ ᱯᱟᱞᱮ ᱚᱱᱟ ᱡᱳᱱᱟ ᱱᱟᱵᱤ ᱨᱮ, ᱡᱳᱱᱟ ᱨᱮᱱᱟᱜ ᱠᱤᱛᱟᱹᱵ ᱨᱮᱱᱟᱜ ᱜᱮᱵᱚᱱ ᱯᱟᱲᱦᱟᱣᱟ, 2 ᱚᱫᱷᱭᱟᱭ 1 ᱠᱷᱚᱡ 2 ᱯᱚᱫ ᱪᱮᱫ ᱚᱞ ᱟᱠᱟᱱᱟ, ᱡᱮᱵᱚᱱ ᱯᱟᱲᱦᱟᱣ ᱞᱟᱹᱜᱤᱫ᱾ ᱡᱳᱱᱟ ᱫᱚ ᱩᱱᱤ ᱦᱟᱹᱠᱩᱣᱟᱜ ᱞᱟᱡ ᱠᱷᱚᱱ ᱟᱡ ᱨᱮᱱ ᱯᱨᱚᱵᱷᱩ ᱤᱥᱥᱚᱨ ᱴᱷᱮᱱᱮ ᱠᱚᱭᱮᱱᱟ᱾ ᱩᱱᱤᱭᱮ ᱢᱮᱱ ᱠᱮᱫᱟ, ᱮ ᱯᱨᱚᱵᱷᱩ ᱤᱥᱥᱚᱨ, ᱤᱧᱟᱹᱜ ᱠᱚᱥᱴᱚ ᱚᱠᱛᱮ ᱨᱮ ᱟᱢᱤᱧ ᱦᱚᱦᱚᱣᱟᱫ ᱢᱮᱭᱟ ᱟᱨ ᱟᱢ ᱫᱚ ᱤᱧᱮᱢ ᱨᱚᱲ ᱨᱩᱣᱟᱹᱲ ᱟᱹᱫᱤᱧᱟ᱾ ᱥᱤᱭᱚᱞ ᱠᱷᱚᱱ ᱜᱚᱲᱚ ᱧᱟᱢ ᱞᱟᱹᱜᱤᱫ ᱤᱧ ᱦᱚᱦᱚᱣᱟᱫ ᱢᱮᱭᱟ ᱟᱨ ᱟᱢ ᱫᱚ ᱤᱧᱟᱹᱜ ᱨᱟᱜ ᱡᱚᱝᱟᱜ ᱮᱢ ᱟᱸᱡᱚᱢ ᱠᱮᱫ ᱛᱤᱧᱟᱹ᱾ ᱱᱚᱰᱮ ᱵᱚᱱ ᱯᱟᱲᱦᱟᱣ ᱠᱮᱫᱟ ᱡᱮ ᱡᱳᱱᱟ ᱫᱚ ᱢᱤᱫᱴᱮᱡ ᱡᱟᱭᱜᱟ ᱠᱷᱚᱱ ᱮ ᱵᱤᱱᱛᱤᱭᱮᱫ ᱠᱟᱱᱟ, ᱚᱱᱟ ᱫᱚ ᱥᱤᱭᱳᱞ᱾ ᱢᱚᱛᱞᱚᱵ ᱱᱚᱰᱮ ᱢᱤᱫᱴᱮᱡ ᱦᱤᱵᱨᱩ ᱥᱚᱵᱫ ᱦᱮᱡ ᱟᱠᱟᱱᱟ ᱥᱤᱭᱳᱞ, ᱟᱨ ᱱᱤᱭᱟᱹ ᱨᱮᱱᱟᱜ ᱦᱤᱱᱫᱤ ᱡᱚ ᱴᱨᱟᱱᱥᱞᱮᱴ ᱠᱟᱱᱟ ᱟᱫᱷᱞᱳᱠ᱾ ᱟᱫᱚ ᱟᱜᱟᱨ ᱱᱤᱭᱟᱹ ᱟᱫᱷᱞᱳᱠ ᱪᱮᱫ ᱠᱟᱱᱟ ᱵᱟᱵᱚᱱ ᱵᱟᱰᱟᱭ ᱠᱷᱟᱡ, ᱱᱤᱭᱟᱹ ᱫᱚ ᱢᱤᱫ ᱫᱷᱟᱣ ᱵᱚᱱ ᱯᱟᱲᱦᱟᱣᱟ ᱞᱩᱠ ᱮ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 16 ᱚᱫᱷᱭᱟᱭ 22 ᱟᱨ 23, ᱚᱱᱟᱨᱮ ᱚᱸᱰᱮ ᱵᱚᱱ ᱧᱟᱢᱟ ᱡᱮ ᱢᱤᱫᱴᱮᱱ ᱩᱱᱤ ᱞᱟᱡᱟᱨᱟᱥ, ᱚᱠᱚᱭ ᱫᱚ ᱨᱮᱸᱜᱮᱡ ᱜᱮ ᱛᱟᱦᱮᱸ ᱠᱟᱱ, ᱟᱨ ᱠᱤᱥᱟᱹᱬ ᱦᱚᱲ ᱵᱟᱱᱟᱨ ᱠᱤᱱ ᱜᱩᱡᱩᱜ ᱠᱟᱱᱟ᱾ ᱟᱫᱚ ᱩᱱᱤ ᱠᱤᱥᱟᱹᱬ ᱦᱚᱲ ᱫᱚ ᱟᱫᱷᱞᱳᱠ ᱛᱮᱭ ᱪᱟᱞᱟᱜ ᱠᱟᱱᱟ, ᱟᱨ ᱩᱱᱤ ᱞᱟᱡᱟᱨᱟᱥ ᱫᱚ ᱟᱵᱨᱟᱦᱟᱢᱟᱜ ᱦᱚᱵᱚᱨ ᱨᱮ᱾ ᱟᱨ ᱩᱱᱤ ᱚᱠᱚᱭ ᱟᱫᱷᱞᱳᱠ ᱛᱮ ᱪᱟᱞᱟᱜ ᱠᱟᱱ, ᱩᱱᱤ ᱫᱚ ᱜᱚᱡ ᱠᱟᱛᱮ ᱜᱮ ᱟᱫᱷᱞᱳᱠ ᱛᱮ ᱪᱟᱞᱟᱜ ᱠᱟᱱᱟ᱾ ᱟᱨ ᱱᱚᱰᱮ ᱟᱵᱚ ᱱᱤᱭᱟᱹ ᱡᱳᱱᱟᱣᱟᱜ ᱯᱩᱛᱷᱤ ᱨᱮᱦᱚᱸ ᱵᱚᱱ ᱧᱮᱞᱮᱫ ᱠᱟᱱᱟ ᱡᱮ ᱡᱳᱱᱟ ᱚᱠᱟ ᱥᱤᱭᱳᱞ ᱥᱚᱵᱫ ᱦᱮᱡ ᱠᱟᱱ, ᱩᱱᱤ ᱥᱤᱭᱳᱞ ᱨᱮᱱᱟᱜ ᱢᱚᱛᱞᱚᱵ ᱠᱟᱱᱟ ᱜᱩᱡᱩᱜ ᱜᱚᱡ ᱦᱚᱲᱟᱜ ᱡᱟᱭᱜᱟ, ᱢᱚᱛᱞᱚᱵ ᱚᱸᱰᱮ ᱠᱷᱚᱱ ᱜᱮ ᱡᱳᱱᱟ ᱱᱟᱵᱤ ᱫᱚᱭ ᱠᱚᱭ ᱡᱚᱝ ᱠᱟᱱᱟ᱾ ᱢᱚᱛᱞᱚᱵ ᱡᱳᱱᱟ ᱱᱟᱵᱤ ᱦᱚᱸ ᱩᱱᱤ ᱦᱟᱹᱠᱩᱣᱟᱜ ᱞᱟᱡ ᱨᱮ 3 ᱥᱤᱧ 3 ᱧᱤᱫᱟᱹ ᱜᱚᱡ ᱜᱮ ᱛᱟᱦᱮᱸ ᱠᱟᱱᱟ, ᱱᱤᱭᱟᱹᱛᱮ ᱥᱟᱵᱤᱛᱚᱜ ᱠᱟᱱᱟ᱾ ᱡᱟᱦᱟᱸ ᱛᱟᱠ ᱵᱟᱭᱵᱮᱞ ᱨᱮᱱᱟᱜ ᱵᱟᱛ ᱠᱟᱱᱟ, ᱟᱵᱚ ᱵᱚᱱ ᱵᱟᱲᱟᱭᱟ ᱡᱮ ᱡᱟᱥᱟᱭᱟ ᱱᱟᱵᱤ ᱚᱠᱚᱭ ᱡᱤᱥᱩ ᱢᱟᱹᱥᱤ ᱠᱷᱚᱡ 700 ᱥᱟᱞ ᱞᱟᱦᱟ ᱨᱮᱜᱮ ᱵᱷᱚᱵᱤᱥᱵᱟᱱᱤ ᱟᱠᱟᱫ ᱛᱟᱦᱮᱱᱟ, ᱱᱟᱵᱤ ᱟᱠᱟᱫ ᱛᱟᱦᱮᱱᱟ ᱡᱮ ᱡᱤᱥᱩ ᱢᱟᱹᱥᱤ ᱫᱚ ᱪᱮᱫ ᱞᱮᱠᱟᱛᱮ ᱜᱩᱡᱩᱜᱼᱟ ᱢᱮᱱᱛᱮ, ᱛᱤᱱᱟᱹᱜ ᱫᱩᱠ ᱥᱮ ᱛᱤᱱᱟᱹᱜ ᱠᱚᱥᱴᱚᱭ ᱥᱟᱦᱟᱣᱟ᱾ ᱟᱨ ᱡᱤᱥᱩ ᱢᱟᱹᱥᱤ ᱦᱚᱸ ᱠᱷᱩᱫ ᱟᱡ ᱛᱤᱨᱮ ᱫᱷᱟᱹᱨᱛᱤ ᱨᱮ ᱛᱟᱦᱮᱸ ᱠᱟᱱᱟ, ᱱᱤᱭᱟᱹ ᱠᱟᱛᱷᱟ ᱪᱮᱞᱟ ᱠᱚ ᱴᱷᱮᱱᱮ ᱥᱚᱫᱚᱨ ᱞᱮᱫᱟ ᱡᱮ ᱪᱮᱫ ᱞᱮᱠᱟᱛᱮ ᱩᱱᱤ ᱠᱚ ᱥᱟᱵᱮᱭᱟ, ᱪᱮᱫ ᱞᱮᱠᱟᱛᱮ ᱩᱱᱤ ᱠᱚ ᱫᱟᱞᱮᱭᱟ, ᱟᱨ ᱪᱮᱫ ᱞᱮᱠᱟᱛᱮ ᱜᱩᱡᱩᱜᱼᱟ ᱟᱨ ᱮ ᱡᱤᱣᱮᱫ ᱵᱮᱨᱮᱫᱚᱜᱼᱟ᱾ ᱟᱵᱚ ᱵᱚᱱ ᱯᱟᱲᱦᱟᱣ ᱞᱮᱠᱷᱟᱡ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱜ 16 ᱚᱫᱷᱭᱟᱭ 21 ᱯᱚᱫ ᱨᱮᱵᱚᱱ ᱧᱟᱢᱟ, ᱥᱟᱶ ᱥᱟᱶᱛᱮ 17 ᱚᱫᱷᱭᱟᱭ ᱚᱱᱟ ᱨᱮᱱᱟᱜ 22 ᱟᱨ 23, ᱥᱮ 20 ᱚᱫᱷᱭᱟᱭ 17 ᱠᱷᱚᱱ 19 ᱨᱮᱵᱚᱱ ᱯᱟᱲᱦᱟᱣ ᱞᱮᱠᱷᱟᱡ, ᱟᱨ 26 ᱚᱫᱷᱭᱟᱭ 1 ᱟᱨ 2 ᱯᱚᱫ ᱨᱮ, ᱥᱟᱶ ᱥᱟᱶᱛᱮ 6 ᱯᱚᱫ ᱟᱨ 12 ᱯᱚᱫ ᱨᱮᱵᱚᱱ ᱯᱟᱲᱦᱟᱣ ᱞᱮᱠᱷᱟᱡ ᱵᱚᱱ ᱧᱟᱢᱟ ᱡᱮ ᱡᱤᱥᱩ ᱢᱟᱹᱥᱤ ᱪᱮᱫ ᱞᱮᱠᱟᱛᱮ ᱜᱩᱡᱩᱜᱼᱟ ᱟᱨ 3 ᱫᱤᱱ ᱵᱟᱫ ᱪᱮᱫ ᱞᱮᱠᱟᱛᱮ ᱡᱤᱣᱮᱫ ᱵᱮᱨᱮᱫᱚᱜᱼᱟ, ᱱᱤᱭᱟᱹ ᱚᱞ ᱟᱠᱟᱱᱟ, ᱠᱷᱩᱫ ᱡᱤᱥᱩ ᱢᱟᱹᱥᱤ ᱜᱮ ᱢᱮᱱᱮᱫ ᱠᱟᱱᱟ᱾ ᱟᱨ ᱥᱟᱶ ᱥᱟᱶᱛᱮ ᱛᱤᱨᱮᱠᱚ ᱡᱤᱥᱩ ᱢᱟᱹᱥᱤ ᱠᱚ ᱠᱩᱨᱩᱥ ᱤᱫᱤ ᱠᱟᱱ ᱛᱟᱦᱮᱸᱱ, ᱩᱱ ᱡᱚᱠᱷᱟᱱ ᱟᱸᱠᱷᱚ ᱫᱮᱠᱷᱤ ᱜᱟᱣᱟᱦᱤ, ᱢᱚᱛᱞᱚᱵ ᱟᱭ ᱣᱤᱴᱱᱮᱥ ᱠᱚ ᱛᱟᱦᱮᱸ ᱠᱟᱱᱟ, ᱡᱮᱭᱥᱮ ᱠᱤ ᱡᱤᱥᱩ ᱢᱟᱹᱥᱤ ᱨᱮᱱ ᱮᱸᱜᱟᱛ ᱛᱮ ᱢᱟᱨᱤᱭᱟᱢ ᱥᱮ ᱢᱟᱨᱤᱭᱟᱢ ᱢᱟᱜᱽᱫᱟᱞᱤᱱᱤ, ᱡᱟᱠᱚᱵ ᱟᱨ ᱭᱩᱥᱩᱯ ᱨᱮᱱ ᱮᱸᱜᱟᱛ ᱛᱮ ᱢᱟᱨᱤᱭᱟᱢ ᱥᱮ ᱥᱟᱞᱚᱢᱤ, ᱟᱨ ᱚᱠᱚᱭ ᱡᱤᱥᱩ ᱢᱟᱹᱥᱤ ᱟᱹᱰᱤ ᱟᱸᱴᱮ ᱫᱩᱞᱟᱹᱲ ᱤᱫᱤ ᱠᱟᱱ ᱛᱟᱦᱮᱸᱫ, ᱩᱱᱤ ᱨᱮᱱ ᱢᱤᱫᱴᱮᱡ ᱪᱮᱞᱟ, ᱢᱚᱛᱞᱚᱵ ᱡᱚᱦᱚᱱ, ᱩᱱᱤ ᱦᱚᱸ ᱚᱸᱰᱮ ᱜᱮ ᱛᱟᱦᱮᱸ ᱠᱟᱱᱟ ᱛᱤᱨᱮ ᱡᱤᱥᱩ ᱢᱟᱹᱥᱤ ᱠᱚ ᱠᱩᱨᱩᱥ ᱤᱫᱤ ᱠᱟᱱ ᱛᱟᱦᱮᱸ ᱠᱟᱱ᱾ ᱡᱤᱥᱩ ᱢᱟᱹᱥᱤᱭᱟᱜ ᱡᱚ ᱜᱚᱡ ᱦᱚᱲᱢᱚ ᱛᱟᱦᱮᱸ ᱠᱟᱱ, ᱰᱮᱰ ᱵᱚᱰᱤ ᱛᱟᱦᱮᱸ ᱠᱟᱱᱟ, ᱚᱱᱟ ᱠᱚᱵᱨ ᱨᱮ ᱫᱟᱯᱷᱱᱟᱣ ᱞᱟᱹᱜᱤᱫ ᱦᱚᱸ ᱡᱚ ᱚᱸᱰᱮ ᱟᱸᱠᱷᱚ ᱫᱮᱠᱷᱤ ᱜᱟᱣᱟᱦᱤ ᱠᱚ ᱛᱟᱦᱮᱸ ᱠᱟᱱ, ᱢᱚᱛᱞᱚᱵ ᱟᱭ ᱣᱤᱴᱱᱮᱥ, ᱡᱳᱥᱮᱯ, ᱡᱚ ᱟᱨᱟᱢᱟᱛᱤᱭᱟ ᱨᱮᱱ ᱡᱳᱥᱮᱯ, ᱥᱟᱶ ᱥᱟᱶᱛᱮ ᱱᱤᱠᱳᱫᱤᱢᱩᱥ, ᱟᱨ ᱩᱱᱠᱩ ᱛᱤᱱᱟᱹᱜ ᱢᱟᱹᱡᱷᱤ ᱠᱚᱠᱚ ᱛᱟᱦᱮᱸ ᱠᱟᱱ, ᱩᱱᱠᱩ ᱦᱚᱸ ᱡᱚ ᱠᱚᱵᱨ ᱦᱟᱹᱵᱤᱡ ᱠᱚ ᱪᱟᱞᱟᱣ ᱞᱮᱱ, ᱠᱚᱵᱚᱨ ᱦᱟᱹᱵᱤᱡ ᱚᱸᱰᱮ ᱠᱚ ᱪᱟᱞᱟᱣ ᱞᱮᱱ, ᱩᱱᱠᱩ ᱦᱚᱸᱠᱚ ᱜᱟᱣᱟᱦᱤ ᱠᱚ ᱛᱟᱦᱮᱸ ᱠᱟᱱᱟ ᱡᱮ ᱡᱤᱥᱩ ᱢᱟᱹᱥᱤ ᱫᱚᱭ ᱜᱚᱡ ᱞᱮᱱᱟ ᱢᱮᱱᱛᱮ᱾ ᱱᱤᱭᱟᱹ ᱠᱨᱩᱥ ᱨᱮᱱᱟᱜ ᱥᱟᱡᱟ ᱫᱚ ᱪᱮᱫ ᱠᱟᱱᱟ, ᱱᱤᱭᱟᱹ ᱠᱨᱩᱥᱤᱯᱷᱤᱠᱮᱥᱚᱱ ᱥᱮ ᱠᱨᱩᱥᱤᱠᱨᱚᱢ ᱫᱚ ᱪᱮᱫ ᱠᱟᱱᱟ? ᱚᱸᱰᱮ ᱵᱚᱱ ᱧᱟᱢᱟ ᱡᱮ ᱡᱟᱦᱟᱸᱭ ᱠᱚ ᱠᱨᱩᱥ ᱨᱮᱠᱚ ᱞᱟᱴᱠᱟᱣ ᱠᱚ ᱠᱟᱱ ᱛᱟᱦᱮᱱᱟ, ᱩᱱᱠᱩ ᱫᱚ ᱵᱟᱧᱪᱟᱜ ᱢᱩᱥᱠᱤᱞ ᱜᱮ ᱛᱟᱦᱮᱸ ᱠᱟᱱᱟ᱾ ᱮᱱᱛᱮᱫ ᱩᱱᱠᱩ ᱵᱟᱧᱪᱟᱣ ᱜᱮ ᱵᱟᱠᱚ ᱵᱟᱧᱪᱟᱣ ᱫᱟᱲᱮᱭᱟᱜᱼᱟ᱾ ᱩᱱᱠᱩ ᱤᱱᱟᱹᱜ ᱫᱩᱠ ᱠᱚᱥᱴᱚ ᱥᱟᱦᱟᱣ ᱠᱟᱛᱮ ᱠᱚ ᱜᱩᱡᱩᱜ ᱠᱟᱱ ᱛᱟᱦᱮᱱ ᱜᱮᱭᱟ᱾ ᱪᱮᱫᱟᱜ ᱡᱮ ᱚᱠᱚᱭ ᱩᱱᱠᱩ ᱨᱳᱢᱟᱱ ᱥᱳᱞᱡᱟᱨ ᱠᱚ ᱛᱟᱦᱮᱸ ᱠᱟᱱ, ᱨᱳᱢᱟᱱ ᱥᱤᱯᱟᱹᱦᱤ, ᱩᱱᱠᱩ ᱫᱚ ᱯᱨᱚᱯᱷᱮᱥᱚᱱᱟᱞ ᱠᱚ ᱛᱟᱦᱮᱸ ᱠᱟᱱᱟ ᱟᱠᱚᱣᱟᱜ ᱠᱟᱹᱢᱤ ᱯᱨᱚᱛᱤ ᱛᱮ᱾ ᱩᱱᱠᱩ ᱴᱷᱮᱡ ᱠᱷᱚᱡ ᱵᱟᱧᱪᱟᱣ ᱫᱚ ᱢᱩᱥᱠᱤᱞ ᱜᱮ ᱛᱟᱦᱮᱸ ᱠᱟᱱᱟ᱾ ᱡᱟᱦᱟᱸᱭ ᱩᱱᱠᱩ ᱟᱜᱟᱨ ᱵᱷᱩᱞ ᱪᱩᱠ ᱠᱚ ᱪᱤᱠᱟᱭᱮᱫ ᱛᱟᱦᱮᱱᱟ, ᱵᱷᱩᱞ ᱪᱩᱠ ᱠᱚ ᱠᱟᱹᱢᱤᱭᱮᱫ ᱠᱟᱱ ᱛᱟᱦᱮᱱᱟ, ᱩᱱᱠᱩ ᱠᱚ ᱵᱟᱲᱟᱭᱟ ᱡᱮ ᱚᱱᱟ ᱨᱮᱱᱟᱜ ᱥᱟᱹᱡᱟᱹᱭ ᱪᱮᱫ ᱠᱟᱱᱟ᱾ ᱟᱵᱚ ᱟᱜᱟᱨ ᱵᱚᱱ ᱯᱟᱲᱦᱟᱣ ᱠᱷᱟᱡ ᱟᱯᱚᱥᱛᱚᱞ ᱠᱚᱣᱟᱜ ᱠᱟᱹᱢᱤ 16 ᱚᱫᱷᱭᱟᱭ 27 ᱯᱚᱫ ᱨᱮ, ᱚᱸᱰᱮ ᱚᱞ ᱠᱟᱱᱟ, ᱛᱤᱨᱮ ᱯᱚᱞ ᱟᱨ ᱥᱤᱞᱟᱥ ᱛᱤᱨᱮ ᱡᱮᱞ ᱨᱮᱠᱤᱱ ᱛᱟᱦᱮᱸ ᱠᱟᱱᱟ, ᱚᱸᱰᱮ ᱢᱤᱫᱴᱮᱱ ᱥᱤᱯᱟᱹᱦᱤ ᱦᱮᱡ ᱮᱱᱟ ᱟᱨᱮ ᱧᱮᱞ ᱮᱫᱟ ᱡᱮ ᱡᱮᱞ ᱨᱮᱱᱟᱜ ᱫᱟᱨᱣᱟᱡᱟ ᱠᱷᱩᱞᱟᱹ ᱜᱮ ᱛᱟᱦᱮᱸ ᱠᱟᱱᱟ, ᱥᱤᱞᱯᱤᱧ ᱡᱷᱤᱡ ᱜᱮ ᱛᱟᱦᱮᱸ ᱠᱟᱱᱟ᱾ ᱛᱚᱵᱮ ᱩᱱᱤ ᱟᱭᱟᱜ ᱛᱟᱨᱣᱟᱲᱤ ᱩᱰᱩᱝ ᱠᱮᱫᱟ ᱟᱨ ᱜᱩᱡᱩᱜ ᱨᱮᱱᱟᱜ ᱮ ᱠᱳᱥᱤᱥᱮᱫ ᱠᱟᱱ ᱛᱟᱦᱮᱱᱟ᱾ ᱱᱤᱭᱟᱹ ᱤᱭᱟᱹᱛᱮ ᱟᱵᱚ ᱵᱚᱱ ᱵᱟᱲᱟᱭ ᱫᱟᱲᱮᱭᱟᱜᱼᱟ ᱡᱮ ᱥᱟᱹᱨᱤᱜᱮ ᱩᱱᱠᱩ ᱛᱤᱱᱟᱹᱜ ᱨᱳᱢᱟᱱ ᱥᱤᱯᱟᱹᱦᱤ ᱠᱚ ᱛᱟᱦᱮᱸ ᱠᱟᱱᱟ, ᱟᱠᱚᱣᱟᱜ ᱠᱟᱹᱢᱤ ᱯᱨᱚᱛᱤ ᱛᱮ ᱛᱤᱱᱟᱹᱜ ᱣᱟᱯᱷᱟᱫᱟᱨ ᱠᱚ ᱛᱟᱦᱮᱸ ᱠᱟᱱᱟ, ᱥᱮ ᱩᱱᱠᱩ ᱠᱚ ᱵᱟᱲᱟᱭ ᱠᱟᱱ ᱛᱟᱦᱮᱱ ᱜᱮᱭᱟ ᱡᱮ ᱟᱜᱟᱨ ᱡᱟᱦᱟᱱᱟᱜ ᱩᱱᱠᱩ ᱦᱚᱛᱮᱛᱮ ᱵᱷᱩᱞ ᱪᱩᱠ ᱦᱩᱭᱱᱟ, ᱡᱟᱦᱟᱱᱟᱜ ᱚᱱᱠᱟᱱᱟᱜ, ᱛᱚᱵᱮ ᱩᱱᱠᱩ ᱦᱚᱸ ᱥᱟᱹᱡᱟᱹᱭ ᱠᱚ ᱧᱟᱢᱟ ᱟᱨ ᱡᱟᱦᱟᱸ ᱛᱟᱠ ᱠᱤ ᱩᱱᱠᱩ ᱦᱚᱸ ᱢᱨᱤᱛᱭᱩ ᱫᱚᱱᱰ ᱨᱮᱱᱟᱜ ᱥᱟᱹᱡᱟᱹᱭ ᱠᱚ ᱧᱟᱢᱟ᱾ ᱟᱵᱚ ᱵᱚᱱ ᱵᱟᱲᱟᱭ ᱠᱮᱫᱟ ᱛᱤᱱᱟᱹᱜ ᱥᱟᱹᱵᱩᱛ ᱠᱮ ᱟᱫᱷᱟᱨ ᱨᱮ, ᱟᱨ ᱵᱟᱭᱵᱮᱞ ᱵᱚᱱ ᱯᱟᱲᱦᱟᱣ ᱠᱮᱫ ᱟᱫᱷᱟᱨ ᱨᱮ ᱠᱤ ᱡᱤᱥᱩ ᱢᱟᱹᱥᱤ ᱫᱚ ᱥᱟᱹᱨᱤᱜᱮ ᱠᱨᱩᱥ ᱞᱮᱫᱮᱭᱟ ᱠᱚ ᱟᱨ ᱮ ᱜᱚᱡ ᱞᱮᱱᱟ᱾ ᱱᱤᱭᱟᱹ ᱠᱟᱛᱷᱟ ᱡᱚ ᱤᱛᱤᱦᱟᱥᱠᱟᱨ ᱠᱚ ᱛᱟᱦᱮᱸ ᱠᱟᱱ ᱩᱱ ᱚᱠᱛᱮ ᱨᱮᱱ, ᱯᱷᱟᱥᱴ ᱥᱮᱧᱪᱩᱨᱤ ᱨᱮᱱ, ᱢᱚᱛᱞᱚᱵ ᱯᱟᱦᱞᱤ ᱥᱚᱛᱟᱵᱫᱤ ᱨᱮᱱ, ᱩᱱᱠᱩ ᱦᱚᱸ ᱠᱷᱩᱫ ᱠᱚ ᱚᱞ ᱠᱟᱫᱟ᱾ ᱡᱮᱥᱮ ᱢᱤᱫᱴᱮᱱ ᱭᱟᱦᱩᱫᱤ ᱤᱛᱤᱦᱟᱥᱠᱟᱨ ᱮ ᱛᱟᱦᱮᱸ ᱠᱟᱱᱟ ᱯᱷᱞᱮᱵᱤᱭᱟᱥ ᱡᱳᱥᱮᱯᱷᱟᱥ, ᱩᱱᱤ ᱡᱤᱥᱩ ᱢᱟᱹᱥᱤ ᱵᱟᱨᱮᱛᱮ ᱚᱞ ᱞᱮᱫᱟ ᱡᱮ ᱢᱤᱫᱴᱮᱱ ᱵᱩᱫᱽᱫᱷᱤᱢᱟᱱ ᱦᱚᱲᱮ ᱛᱟᱦᱮᱸ ᱠᱟᱱᱟ ᱡᱤᱥᱩ ᱢᱟᱹᱥᱤ, ᱩᱱᱤ ᱯᱚᱱᱛᱩᱥ ᱯᱤᱞᱟᱛᱩᱥ ᱚᱠᱛᱮ ᱨᱮᱠᱚ ᱠᱨᱩᱥ ᱠᱮᱫᱮᱭᱟ᱾ ᱚᱱᱠᱟᱜᱮ ᱢᱤᱫᱴᱮᱱ ᱠᱚᱨᱱᱮᱞᱤᱭᱩᱥ ᱴᱮᱥᱤᱴᱟᱥ, ᱡᱚ ᱢᱤᱫᱴᱮᱱ ᱨᱳᱢᱟᱱ ᱤᱛᱤᱦᱟᱥᱠᱟᱨ ᱩᱱᱤ ᱛᱟᱦᱮᱸ ᱠᱟᱱ, ᱩᱱᱤ ᱦᱚᱸ ᱡᱤᱥᱩ ᱢᱟᱹᱥᱤ ᱵᱟᱨᱮᱛᱮ ᱢᱮᱱᱫᱟ, ᱟᱜᱟᱥᱛᱩᱥ ᱠᱮᱥᱟᱨ ᱚᱠᱛᱮ ᱨᱮ ᱡᱤᱥᱩ ᱢᱟᱹᱥᱤ ᱠᱚ ᱠᱨᱩᱥ ᱞᱮᱫᱮᱭᱟ, ᱩᱱᱤ ᱠᱚ ᱫᱩᱠ ᱠᱚᱥᱴᱚ ᱠᱚ ᱮᱢᱟᱣᱟᱫᱮ ᱛᱟᱦᱮᱱᱟ, ᱫᱟᱞ ᱞᱮᱫᱮᱭᱟ ᱠᱚ, ᱠᱚᱲᱮ ᱠᱚ ᱮᱢᱟᱣᱟᱫᱮ ᱛᱟᱦᱮᱱᱟ᱾ ᱚᱱᱠᱟᱜᱮ ᱟᱨ ᱢᱤᱫᱴᱮᱱ ᱤᱛᱤᱦᱟᱥᱠᱟᱨ ᱢᱮᱱᱟᱭᱟ ᱛᱷᱮᱞᱟᱥ, ᱩᱱᱤ ᱡᱚ ᱢᱤᱫᱴᱮᱱ ᱯᱷᱟᱞᱤᱥᱛᱤᱱᱤ ᱤᱛᱤᱦᱟᱥᱠᱟᱨ ᱠᱟᱱᱟᱭ, ᱩᱱᱤ ᱦᱚᱸᱭ ᱢᱮᱱᱮᱫ ᱠᱟᱱᱟ ᱛᱤᱨᱮ ᱡᱤᱥᱩ ᱢᱟᱹᱥᱤ ᱠᱚ ᱠᱨᱩᱥ ᱞᱮᱫᱮᱭᱟ, ᱩᱱ ᱡᱚᱠᱷᱟᱡ ᱫᱚ ᱜᱚᱴᱟ ᱧᱩᱛ ᱪᱟᱵᱟᱭᱮᱱᱟ᱾ ᱱᱤᱭᱟᱹ ᱟᱵᱚ ᱵᱟᱭᱵᱮᱞ ᱨᱮᱦᱚᱸ ᱵᱚᱱ ᱯᱟᱲᱦᱟᱣ ᱠᱟᱜ ᱜᱮᱭᱟ ᱡᱮ ᱛᱤᱨᱮ ᱡᱤᱥᱩ ᱢᱟᱹᱥᱤ ᱠᱚ ᱠᱨᱩᱥ ᱞᱮᱫᱮᱭᱟ, ᱩᱱᱤ ᱩᱱ ᱡᱚᱠᱷᱟᱡ ᱜᱚᱴᱟ ᱧᱩᱛ ᱪᱟᱵᱟ ᱞᱮᱱᱟ᱾ ᱛᱚᱵᱮ ᱟᱵᱚ ᱤᱱᱟᱹ ᱰᱷᱮᱨ ᱥᱟᱹᱵᱩᱛ ᱵᱚᱱ ᱧᱮᱞ ᱠᱮᱫᱟ ᱟᱨ ᱵᱚᱱ ᱵᱟᱲᱟᱭ ᱠᱮᱫᱟ ᱡᱮ ᱥᱟᱹᱨᱤᱜᱮ ᱡᱤᱥᱩ ᱢᱟᱹᱥᱤ ᱫᱚᱭ ᱠᱨᱩᱥ ᱨᱮ ᱜᱚᱡ ᱞᱮᱱᱟ᱾ ᱟᱨ ᱡᱟᱦᱟᱸᱭ ᱱᱤᱭᱟᱹ ᱨᱮ ᱵᱟᱭ ᱯᱟᱹᱛᱭᱟᱹᱜ ᱠᱟᱱ ᱠᱷᱟᱡ, ᱩᱱᱤ ᱫᱚ ᱱᱤᱛ ᱦᱟᱹᱵᱤᱡ ᱵᱷᱨᱚᱢ ᱨᱮᱜᱮ ᱢᱮᱱᱟᱭᱟ᱾ ᱪᱮᱫᱟᱜ ᱡᱮ ᱡᱤᱥᱩ ᱢᱟᱹᱥᱤ ᱛᱤᱨᱮᱠᱚ ᱠᱨᱩᱥ ᱠᱮᱫᱮ, ᱤᱱᱟᱹ ᱠᱮ 600 ᱥᱟᱞ ᱵᱟᱫ ᱡᱟᱦᱟᱸᱭ ᱦᱚᱲᱮ ᱫᱟᱣᱟᱭᱮᱫ ᱠᱟᱱ ᱠᱷᱟᱡ ᱠᱤ ᱡᱤᱥᱩ ᱢᱟᱹᱥᱤ ᱵᱟᱠᱚ ᱠᱨᱩᱥ ᱞᱮᱫᱮᱭᱟ, ᱵᱟᱭ ᱜᱚᱡ ᱞᱮᱱᱟ, ᱛᱚᱵᱮ ᱛᱚᱵᱮ ᱫᱚ ᱩᱱᱠᱩ ᱦᱚᱲ ᱫᱚ ᱱᱤᱛ ᱦᱚᱸ ᱧᱩᱛ ᱨᱮᱜᱮ ᱢᱮᱱᱟᱜ ᱠᱚᱣᱟ᱾ ᱵᱷᱤᱰᱤᱭᱳ ᱯᱮ ᱠᱩᱥᱤ ᱠᱟᱜ ᱠᱷᱟᱡ ᱞᱟᱭᱤᱠ ᱯᱮ, ᱥᱟᱵᱥᱠᱨᱟᱭᱤᱵ ᱯᱮ ᱟᱨ ᱥᱮᱭᱟᱨ ᱦᱚᱸ ᱥᱮᱭᱟᱨ ᱯᱮ᱾ ᱢᱟ ᱛᱚᱵᱮ ᱥᱟᱱᱟᱢ ᱠᱚ ᱡᱚᱦᱟᱨ᱾